MBBS ᱠᱚᱨᱟᱣ ᱯᱮ, ᱤᱧᱡᱤᱱᱤᱭᱟᱨᱤᱝ ᱠᱚᱨᱟᱣ ᱯᱮ᱾ ᱯᱮᱭᱟ ᱠᱳᱨᱥ ᱢᱤᱫ ᱫᱷᱟᱣ ᱛᱮ ᱜᱤᱫᱽᱨᱟᱹ ᱪᱮᱫ ᱞᱮᱠᱟ ᱠᱚ ᱠᱚᱨᱟᱣᱟ? ᱟᱨᱮ ᱵᱟᱝ ᱜᱮ ᱥᱟᱨ, ᱡᱩᱫᱤ ᱟᱢᱤᱡ ᱜᱤᱫᱽᱨᱟᱹ MBA ᱠᱚᱨᱟᱣ ᱥᱟᱱᱟᱭᱮ ᱠᱟᱱᱟ, ᱛᱚᱵᱮ ᱩᱱᱤ MBA ᱠᱚᱨᱟᱣ ᱦᱚᱪᱚᱭᱮᱢ᱾ ᱯᱷᱤᱥ ᱯᱩᱭᱥᱟᱹ ᱟᱞᱮᱭᱟᱜ ᱵᱮᱝᱠ ᱮ ᱮᱢᱚᱜᱼᱟ᱾ ᱠᱮᱥ ᱛᱮ ᱮᱢᱚᱜᱼᱟᱭ ᱪᱮ ᱪᱮᱠ ᱛᱮ? ᱚᱱᱟ ᱢᱟ ᱥᱟᱨ ᱠᱚᱞᱮᱡᱽ ᱵᱟᱞᱟ ᱠᱚ ᱞᱟᱹᱭᱟ, ᱢᱮᱱᱠᱷᱟᱱ ᱟᱢ ᱱᱚᱣᱟ ᱵᱷᱟᱹᱵᱤ ᱢᱮ ᱡᱮ ᱟᱢᱤᱡ ᱜᱤᱫᱽᱨᱟᱹ ᱡᱩᱫᱤ ᱰᱚᱠᱴᱚᱨᱮ ᱵᱮᱱᱟᱜ ᱠᱷᱟᱱ ᱪᱮᱫ ᱞᱮᱠᱟᱢ ᱵᱩᱡᱷᱟᱹᱣᱟ? ᱟᱹᱰᱤ ᱨᱟᱹᱥᱠᱟᱹᱧ ᱵᱩᱡᱷᱟᱹᱣᱟ, ᱢᱮᱱᱠᱷᱟᱱ ᱩᱱᱤ ᱰᱟᱴᱟ ᱰᱚᱠᱴᱚᱨᱮ ᱵᱮᱱᱟᱜᱼᱟ ᱪᱮ ᱢᱮᱫ ᱰᱚᱠᱴᱚᱨ? ᱚᱱᱟ ᱫᱚ ᱟᱢᱤᱡ ᱜᱤᱫᱽᱨᱟᱹ ᱠᱩᱞᱤᱭᱮᱢ ᱥᱟᱨ, ᱟᱞᱮᱭᱟᱜ ᱠᱟᱹᱢᱤ ᱫᱚ ᱵᱟᱥ ᱮᱡᱩᱠᱮᱥᱚᱱ ᱞᱳᱱ ᱞᱮ ᱮᱢᱚᱜᱼᱟ, ᱟᱢᱟᱜ ᱯᱷᱳᱴᱳ, ᱜᱤᱫᱽᱨᱟᱹᱣᱟᱜ ᱯᱷᱳᱴᱳ ᱟᱨ ᱠᱷᱟᱛᱟ ᱨᱮᱱᱟᱜ ᱥᱴᱮᱴᱢᱮᱱᱴ ᱫᱚᱨᱠᱟᱨᱚᱜᱼᱟ᱾ ᱛᱷᱤᱭᱳᱨᱤ ᱠᱷᱟᱛᱟ ᱫᱚᱨᱠᱟᱨᱚᱜᱼᱟ ᱪᱮ ᱯᱨᱮᱠᱴᱤᱠᱟᱞ ᱠᱷᱟᱛᱟ ᱫᱚᱨᱠᱟᱨᱚᱜᱼᱟ? ᱥᱟᱨ, ᱵᱮᱝᱠ ᱠᱷᱟᱛᱟ ᱨᱮᱱᱟᱜ ᱥᱴᱮᱴᱢᱮᱱᱴ᱾ ᱤᱧ ᱢᱟ ᱥᱠᱩᱞ ᱨᱮ, ᱠᱚᱞᱮᱡᱽ ᱨᱮ ᱵᱮᱝᱠ ᱥᱟᱵᱡᱮᱠᱴ ᱜᱮ ᱵᱟᱹᱧ ᱯᱟᱲᱦᱟᱣ ᱟᱠᱟᱫᱼᱟ, ᱠᱷᱟᱛᱟ ᱦᱚᱸ ᱵᱟᱹᱧ ᱵᱮᱱᱟᱣ ᱟᱠᱟᱫᱼᱟ, ᱚᱠᱟ ᱠᱷᱚᱱ ᱧᱟᱢ ᱟᱹᱜᱩᱣᱟᱢᱟ? ᱟᱨᱮ, ᱵᱮᱝᱠ ᱮᱠᱟᱣᱩᱱᱴ ᱥᱴᱮᱴᱢᱮᱱᱴ, ᱡᱟᱦᱟᱸ ᱨᱮ ᱟᱢ ᱯᱩᱭᱥᱟᱹᱢ ᱫᱚᱦᱚᱭᱟ᱾ ᱯᱩᱭᱥᱟᱹ ᱢᱟ ᱚᱲᱟᱜ ᱨᱮᱠᱚ ᱫᱚᱦᱚᱭᱟ, ᱟᱞᱢᱟᱨᱤ ᱨᱮ᱾ ᱳᱦ, ᱥᱟᱨ, ᱯᱩᱭᱥᱟᱹ ᱟᱞᱢᱟᱨᱤ ᱨᱮ ᱫᱚᱦᱚᱭ ᱞᱟᱹᱜᱤᱫ ᱚᱠᱟ ᱠᱷᱚᱱ ᱵᱤᱱ ᱚᱰᱚᱠ ᱛᱮ? ᱯᱚᱠᱮᱴ ᱠᱷᱚᱱ, ᱯᱚᱠᱮᱴ ᱠᱷᱚᱱ ᱚᱰᱚᱠ ᱠᱟᱛᱮᱱ ᱟᱞᱢᱟᱨᱤ ᱨᱤᱧ ᱫᱚᱦᱚᱭᱟ᱾ ᱥᱟᱨ, ᱧᱮᱞ ᱢᱮ, ᱟᱞᱚᱢ ᱛᱷᱩᱛᱤᱭᱟ, ᱟᱢᱤᱡ ᱜᱤᱫᱽᱨᱟᱹ ᱦᱟᱜ ᱵᱷᱚᱵᱤᱥᱥᱚᱛ ᱨᱮᱱᱟᱜ ᱠᱟᱛᱷᱟ ᱠᱟᱱᱟ᱾ ᱵᱷᱚᱵᱤᱥᱥᱚᱛ ᱨᱮᱱᱟᱜ ᱠᱟᱛᱷᱟ ᱛᱮᱦᱮᱧ ᱪᱮᱫ ᱞᱮᱠᱟᱛᱤᱧ ᱵᱟᱲᱟᱭ ᱫᱟᱲᱮᱭᱟᱜᱼᱟ? ᱟᱵᱮ ᱪᱟᱞᱟᱣ ᱠᱟᱛᱮᱱ ᱟᱢᱤᱡ ᱜᱤᱫᱽᱨᱟᱹ ᱠᱩᱞᱤᱭᱮᱢ᱾ ᱜᱤᱫᱽᱨᱟᱹ ᱩᱱ ᱡᱚᱦᱚᱜ ᱤᱧ ᱠᱩᱞᱤᱭᱮᱭᱟ ᱛᱤᱥᱚᱜ ᱩᱱᱤ ᱡᱟᱱᱟᱢᱚᱜᱼᱟ᱾ ᱢᱟᱱᱮ ᱜᱤᱫᱽᱨᱟᱹ ᱦᱚᱸ ᱵᱟᱭ ᱡᱟᱱᱟᱢ ᱟᱠᱟᱱ ᱛᱟᱢᱟ? ᱵᱟᱝᱜᱮ, ᱢᱟᱲᱟᱝ ᱵᱟᱯᱞᱟ ᱦᱩᱭ ᱞᱮᱱ ᱜᱮ᱾ ᱵᱟᱯᱞᱟ ᱵᱟᱭ ᱦᱩᱭ ᱟᱠᱟᱱ ᱛᱟᱢᱟ, ᱜᱤᱫᱽᱨᱟᱹ ᱵᱟᱭ ᱦᱩᱭ ᱟᱠᱟᱱ ᱛᱟᱢᱟ, ᱛᱚᱵᱮ ᱱᱚᱰᱮ ᱪᱮᱫ ᱠᱷᱟᱹᱛᱤᱨᱮᱢ ᱦᱮᱡ ᱮᱱᱟ ᱭᱟ? ᱪᱮᱫ ᱠᱷᱟᱹᱛᱤᱨ ᱥᱮ ᱵᱮᱝᱠ ᱵᱟᱦᱨᱮ ᱨᱮ ᱣᱮᱞᱠᱚᱢ ᱚᱞ ᱞᱮᱱᱟ᱾ ᱟᱵᱮ, ᱤᱧ ᱡᱩᱫᱤ ᱠᱩᱧ ᱨᱮ ᱣᱮᱞᱠᱚᱢ ᱤᱧ ᱚᱞ ᱠᱟᱜᱼᱟ, ᱛᱚᱵᱮ ᱠᱩᱧ ᱨᱮᱢ ᱫᱚᱱ ᱜᱩᱡᱩᱜᱼᱟ? ᱠᱩᱧ ᱥᱩᱱᱩᱢ ᱵᱟᱞᱟ ᱦᱩᱭ ᱠᱚᱜᱼᱟ ᱪᱮ ᱫᱟᱜ ᱵᱟᱞᱟ? ᱟᱵᱮ, ᱥᱮᱛᱟᱜ ᱨᱮ ᱪᱮᱫ ᱞᱮᱠᱟᱱ ᱦᱚᱲᱮ ᱧᱟᱢ ᱟᱠᱟᱫᱮᱭᱟ, ᱱᱩᱭ ᱢᱟ ᱤᱧᱟᱜ ᱵᱚᱦᱚᱜ ᱜᱮ ᱟᱡᱚ ᱪᱟ ᱠᱮᱫ ᱛᱤᱧ ᱫᱚ᱾ ᱟᱢᱟᱜ ᱵᱚᱦᱚᱜ ᱫᱚ ᱤᱧ ᱫᱚ ᱵᱟᱝ, ᱟᱢᱟᱜ ᱩᱵ ᱮ ᱡᱚᱢᱮᱫ ᱛᱟᱢᱟ᱾ ᱟᱵᱮ, ᱟᱢ ᱡᱩᱫᱤ 5 ᱢᱤᱱᱤᱴ ᱵᱷᱤᱛᱤᱨ ᱛᱮ ᱱᱚᱰᱮ ᱠᱷᱚᱱ ᱵᱟᱢ ᱪᱟᱞᱟᱜᱼᱟ, ᱛᱚᱵᱮ ᱱᱚᱣᱟ ᱩᱵ ᱛᱮᱜᱮ ᱤᱧᱟᱜ ᱦᱚᱴᱚᱜ ᱤᱧ ᱯᱟᱹᱥᱤᱭᱟ᱾ ᱦᱚᱴᱚᱜ ᱮᱢ ᱯᱟᱹᱥᱤ ᱠᱷᱟᱱ ᱪᱮᱫ ᱞᱮᱠᱟᱢ ᱥᱟᱦᱮᱫᱟ? ᱟᱨᱮ ᱢᱟᱨᱟᱝ ᱵᱩᱨᱩ, ᱟᱢ ᱱᱚᱰᱮ ᱠᱷᱚᱱᱟᱜ ᱪᱟᱞᱟᱣ ᱡᱚᱝ ᱢᱮ, ᱟᱢᱮᱢ ᱪᱟᱞᱟᱣ ᱞᱮᱱ ᱮᱱᱟᱝ ᱤᱧ ᱵᱮᱥ ᱴᱷᱤᱠ ᱤᱧ ᱫᱩᱲᱩᱵ ᱫᱟᱲᱮᱭᱟᱜᱼᱟ᱾ ᱪᱤᱭᱟᱹᱨ ᱨᱮᱢ ᱫᱩᱲᱩᱵᱼᱟ ᱪᱮ ᱜᱟᱸᱰᱚ ᱨᱮᱢ ᱫᱩᱲᱩᱵᱼᱟ? ᱤᱧ ᱯᱩᱨᱟᱹ ᱵᱮᱰ ᱨᱤᱧ ᱫᱩᱲᱩᱵᱼᱟ, ᱢᱮᱱᱠᱷᱟᱱ ᱟᱢ ᱪᱟᱞᱟᱣ ᱡᱚᱝ ᱢᱮ ᱱᱚᱰᱮ ᱠᱷᱚᱡ ᱞᱮᱣᱲᱟ᱾ ᱵᱮᱰ ᱨᱮ ᱡᱟᱸᱜᱟ ᱛᱚᱞ ᱟᱛᱮᱢ ᱫᱩᱲᱩᱵᱼᱟ ᱪᱮ ᱫᱚᱦᱚ ᱟᱛᱮᱢ? ᱮᱭᱳ! ᱠᱷᱟᱹᱛᱤᱨᱮᱢ ᱠᱩᱞᱤᱭᱮ ᱠᱟᱱᱟ? ᱟᱦ, ᱵᱚᱦᱚᱜ ᱯᱟᱜᱚᱞᱚᱜ ᱠᱟᱱ ᱛᱤᱧᱟ, ᱵᱚᱦᱚᱜ ᱟᱹᱪᱩᱨᱚᱜ ᱠᱟᱱ ᱛᱤᱧᱟ, ᱵᱷᱤᱸᱫᱟᱹᱲ ᱞᱮᱠᱟᱧ ᱵᱩᱡᱷᱟᱹᱣᱮᱫᱼᱟ ᱞᱮᱣᱲᱟ᱾ ᱪᱮᱭᱟᱨ ᱠᱷᱚᱱᱮᱢ ᱵᱷᱤᱸᱫᱟᱹᱲᱚᱜ ᱠᱟᱱᱟ ᱪᱮ ᱵᱮᱰ ᱠᱷᱚᱱ? ᱟᱦ, ᱜᱚᱡ ᱮᱱᱟᱹᱧ᱾ ᱟᱨᱮ, ᱱᱩᱭ ᱢᱟ ᱜᱚᱡ ᱮᱱᱟ᱾ ᱚᱠᱚᱭ ᱯᱮ ᱞᱟᱹᱭᱟᱹᱧᱟ, ᱯᱩᱸᱜᱤ ᱫᱚᱠᱚ ᱧᱩᱭᱟᱠᱚ ᱪᱮ ᱠᱚ ᱡᱚᱢᱟᱠᱚ? ᱠᱚᱲᱟ ᱠᱚ ᱟᱨ ᱠᱩᱲᱤ ᱠᱚ, ᱛᱮᱦᱮᱧ ᱠᱷᱚᱱ ᱟᱞᱮᱭᱟᱜ ᱱᱚᱣᱟ ᱵᱷᱤᱰᱤᱭᱳ ᱧᱮᱞ ᱞᱟᱹᱜᱤᱫ ᱟᱞᱮᱭᱟᱜ ᱪᱮᱱᱮᱞ BS Santali ᱯᱷᱟᱱ ᱥᱟᱵᱥᱠᱨᱟᱭᱤᱵ ᱠᱟᱜ ᱯᱮ ᱟᱨ ᱥᱟᱶᱛᱮ ᱵᱮᱞ ᱟᱭᱠᱚᱱ ᱠᱚᱦᱚᱸ ᱫᱟᱵᱟᱣ ᱠᱟᱜ ᱯᱮ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱛᱚᱵᱮ ᱞᱟᱭᱤᱠ, ᱥᱮᱭᱟᱨ ᱟᱨ ᱠᱚᱢᱮᱱᱴ ᱠᱟᱜ ᱯᱮ᱾